ᱟᱨ ᱛᱤᱱᱟᱹᱜ ᱥᱚᱠᱛᱚᱢ ᱩᱭᱦᱟᱹᱨ ᱧᱚᱜᱤᱧ ᱠᱟᱱᱟ ᱛᱟᱦᱞᱮ, ᱞᱟᱹᱭ ᱧᱚᱜ ᱢᱮ᱾ ᱩᱱᱟᱹᱜ ᱤᱧ ᱩᱭᱦᱟᱹᱨᱮᱜᱼᱟ᱾ ᱦᱮᱸ, ᱥᱟᱹᱨᱤ ᱜᱮ? ᱩᱱᱟᱹᱜ ᱢᱮᱛᱟᱭ ᱠᱟᱹᱱᱟᱹᱧ, ᱩᱱᱟᱹᱜ᱾ ᱦᱮᱸ? ᱟᱪᱪᱷᱟ, ᱫᱮᱞᱟ ᱛᱚᱵᱮ, ᱨᱮᱰᱤᱜ ᱠᱟᱹᱱᱟᱹᱧ, ᱤᱫᱤ ᱛᱚᱨᱟᱧ ᱯᱮ, ᱦᱳᱭ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱮᱰᱟ ᱱᱮᱰᱟ ᱛᱮ ᱫᱤᱱ ᱢᱟ ᱯᱚᱞᱚᱢᱮᱱᱟ, ᱵᱟᱝ ᱵᱟᱝ ᱛᱮ ᱟᱹᱰᱤ ᱫᱤᱱᱤᱧ ᱛᱟᱦᱮᱸᱭᱮᱱᱟ᱾ ᱟᱫᱚ ᱛᱮᱦᱮᱧ ᱫᱚ ᱱᱟᱦᱟᱜ ᱡᱟᱱᱟᱢ ᱫᱤᱥᱚᱢ ᱚᱲᱟᱜ ᱛᱮ ᱥᱮᱱ ᱦᱩᱭᱩᱜ ᱠᱟᱱ ᱜᱮᱭᱟ ᱛᱟᱵᱚᱱ, ᱟᱨ ᱚᱲᱟᱜ ᱨᱮᱫᱚ ᱱᱟᱦᱟᱜ ᱵᱟᱹᱧ ᱞᱟᱹᱭ ᱟᱠᱟᱫ ᱠᱚᱣᱟ ᱤᱧ ᱛᱮᱦᱮᱧ ᱚᱲᱟᱜ ᱤᱧ ᱥᱮᱱᱚᱜ ᱠᱟᱱᱟ ᱢᱮᱱᱛᱮ᱾ ᱟᱫᱚ ᱴᱟᱴᱠᱟ ᱜᱮ ᱱᱟᱦᱟᱜ ᱤᱧ ᱟᱭᱳ ᱧᱮᱞᱤᱧ ᱠᱷᱟᱱᱮ ᱢᱮᱱᱟ, "ᱵᱟᱹᱵᱩᱭ ᱢᱩᱞᱩᱜ ᱮᱱᱟ ᱴᱟᱴᱠᱟ ᱜᱮ᱾" ᱟᱫᱚ ᱟᱡᱟᱜ ᱨᱤᱭᱮᱠᱥᱚᱱ ᱪᱮᱫ ᱦᱩᱭ ᱫᱟᱲᱮᱭᱟᱜᱼᱟ, ᱚᱱᱟ ᱵᱟᱹᱧ ᱢᱮᱱ ᱫᱟᱲᱮᱭᱟᱜᱼᱟ᱾ ᱟᱫᱚ ᱥᱮᱴᱮᱨ ᱞᱮᱱ ᱩᱛᱟᱹᱨ ᱜᱮ ᱱᱟᱦᱟᱜ ᱵᱟᱰᱟᱭᱚᱜᱼᱟ᱾ ᱟᱫᱚ ᱴᱟᱭᱤᱢ ᱫᱚ ᱛᱟᱵᱚᱱ ᱱᱤᱛᱚᱜ 11:30 ᱴᱟᱭᱤᱢ ᱥᱟᱰᱮᱭᱮᱱᱟ, ᱟᱨ ᱤᱧ ᱦᱚᱸ ᱯᱩᱨᱟᱹ ᱵᱮᱰᱤᱝ ᱵᱚᱥᱛᱨᱚ ᱠᱚ ᱯᱩᱨᱟᱹ ᱯᱮᱠ ᱠᱟᱛᱮᱫ ᱤᱧ ᱦᱚᱸ ᱯᱩᱨᱟᱹ ᱥᱟᱡᱟᱣ ᱥᱟᱯᱲᱟᱣ ᱯᱩᱨᱟᱹ ᱚᱱᱟ ᱥᱟᱞᱢᱟᱱ ᱠᱷᱟᱱ ᱦᱤᱨᱳ ᱞᱮᱠᱟ ᱯᱩᱨᱟᱹᱧ ᱨᱮᱰᱤᱭᱮᱱᱟ ᱛᱟᱵᱚᱱ᱾ ᱟᱫᱚ ᱩᱱᱟᱹᱜ ᱦᱤᱨᱳ ᱫᱚᱧ ᱧᱮᱞᱚᱜ ᱠᱟᱱᱟ ᱪᱮ ᱵᱟᱝ, ᱫᱷᱟᱹᱨᱛᱤ ᱢᱩᱪᱩ ᱯᱩᱨᱤ ᱨᱤᱧ ᱡᱟᱱᱟᱢ ᱟᱠᱟᱱᱟ, ᱢᱟᱱᱮ ᱡᱟᱦᱟᱸ ᱞᱮᱠᱟ ᱜᱮ ᱢᱤᱱᱟᱹᱧ, ᱤᱧ ᱫᱚ ᱤᱧ ᱦᱤᱥᱟᱹᱵ ᱛᱮᱫᱚ ᱱᱟᱯᱟᱭ ᱜᱮ, ᱦᱤᱨᱳ ᱵᱟᱹᱧ ᱧᱮᱞᱚᱜ ᱨᱮᱦᱚᱸ᱾ ᱟᱫᱚ ᱴᱷᱤᱠ ᱜᱮᱭᱟ ᱛᱟᱵᱚᱱ, ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱱᱮᱰᱮ ᱢᱟ ᱚᱲᱟᱜ ᱠᱚᱨᱮᱧ ᱢᱮᱱᱮᱫᱼᱟ, ᱱᱮᱰᱮ ᱢᱟ ᱱᱟᱦᱟᱜ ᱚᱠᱚᱭ ᱦᱚᱸ ᱵᱟᱠᱚ ᱛᱟᱦᱮᱱ ᱠᱟᱱᱟ, ᱤᱧ ᱮᱠᱞᱟ ᱜᱮ ᱛᱟᱦᱮᱱ ᱠᱟᱹᱱᱟᱹᱧ ᱛᱟᱦᱮᱸᱫ᱾ ᱟᱫᱚ ᱢᱟᱡᱷᱮᱨᱮ ᱢᱟᱡᱷᱮᱨᱮ ᱡᱚᱜᱚ ᱛᱮᱠᱚ ᱠᱚ ᱦᱮᱡ ᱵᱟᱲᱟᱜ ᱛᱟᱦᱮᱸᱫ᱾ ᱟᱫᱚ ᱤᱧᱟᱹᱜ ᱢᱟ ᱱᱟᱦᱟᱜ ᱚᱱᱮ ᱚᱱᱠᱟ ᱯᱨᱚᱵᱞᱮᱢ ᱠᱷᱟᱹᱛᱤᱨ ᱛᱮ ᱤᱧ ᱦᱚᱸ ᱚᱲᱟᱜ ᱵᱟᱹᱧ ᱥᱮᱱ ᱟᱠᱟᱱᱟ᱾ ᱟᱫᱚ ᱱᱤᱛᱚᱜ ᱫᱚ ᱱᱟᱦᱟᱜ ᱱᱚᱜᱼᱚᱭ ᱚᱪᱚᱜ ᱠᱮᱜ ᱟᱹᱧ ᱱᱟᱦᱟᱜ ᱱᱚᱣᱟ ᱡᱟᱦᱟᱸ ᱠᱚ ᱛᱟᱯᱟᱜ ᱞᱤᱫᱤᱧᱟ᱾ ᱟᱨ ᱵᱮᱥᱚᱜ ᱵᱟᱠᱷᱟᱨ, ᱚᱱᱠᱟ ᱢᱮᱱ ᱞᱮᱠᱷᱟᱱ ᱫᱚ 70% ᱜᱟᱱ ᱫᱚ, 60-70% ᱜᱟᱱ ᱫᱚ ᱱᱟᱦᱟᱜ ᱴᱷᱤᱠ ᱧᱚᱜ ᱟᱠᱟᱱᱟᱹᱧ᱾ ᱟᱫᱚ ᱧᱮᱞᱟᱵᱚ, ᱴᱟᱭᱤᱢ ᱞᱟᱜᱟᱜ ᱜᱮᱭᱟ᱾ ᱟᱨ ᱛᱟᱵᱚᱱ ᱱᱤᱛᱚᱜ ᱫᱚ ᱚᱢ ᱠᱟᱧᱪᱚᱱ ᱵᱚᱥ ᱨᱮ ᱫᱩᱲᱩᱵ ᱦᱩᱭᱱᱟ᱾ ᱟᱨ ᱱᱚᱣᱟ ᱵᱚᱥ ᱫᱚ ᱱᱟᱦᱟᱜ ᱵᱟᱹᱨᱤᱯᱟᱫᱟ ᱥᱮᱱᱚᱜ ᱠᱟᱱᱟ᱾ ᱟᱨ ᱵᱷᱤᱲ ᱢᱟ ᱵᱷᱤᱲ, ᱠᱚᱰᱨᱟ ᱠᱚ ᱵᱷᱤᱲ ᱟᱠᱟᱱᱟ᱾ ᱫᱩᱲᱩᱵ ᱵᱟᱠᱷᱟᱨ ᱥᱤᱴ ᱜᱮ ᱵᱟᱹᱪᱩᱜᱼᱟ, ᱛᱤᱸᱜᱩ ᱠᱟᱛᱮᱫ ᱜᱮ ᱱᱟᱦᱟᱜ ᱥᱮᱱ ᱦᱩᱭᱩᱜ ᱠᱟᱱᱟ ᱨᱟᱭᱨᱚᱝᱯᱩᱨ᱾ ᱟᱨ ᱱᱚᱣᱟ ᱵᱚᱥ ᱫᱚ ᱱᱟᱦᱟᱜ ᱵᱟᱹᱨᱤᱯᱟᱫᱟ ᱥᱮᱱᱚᱜ ᱠᱟᱱᱟ᱾ ᱟᱫᱚ ᱨᱟᱭᱨᱚᱝᱯᱩᱨ ᱵᱷᱳᱨ ᱜᱮ ᱱᱟᱦᱟᱜ ᱤᱧ ᱫᱚᱧ ᱥᱮᱱᱚᱜᱼᱟ ᱛᱟᱵᱚᱱ᱾ ᱟᱨ ᱚᱸᱰᱮ ᱠᱷᱚᱱᱟᱜ ᱟᱨᱦᱚᱸ ᱵᱚᱥ ᱪᱮᱧᱡᱽ ᱦᱩᱭᱩᱜᱼᱟ᱾ ᱟᱨ ᱫᱟᱠᱟ ᱠᱚᱫᱚ ᱵᱟᱹᱧ ᱡᱚᱢ ᱠᱟᱜᱼᱟ, ᱨᱮᱸᱜᱮᱡ ᱤᱧ ᱠᱟᱱᱟ᱾ ᱱᱚᱰᱮ ᱦᱟᱛᱟ ᱨᱮ ᱱᱟᱦᱟᱜ ᱤᱧ ᱫᱮᱡ ᱮᱱᱟ ᱛᱟᱵᱚᱱ᱾ ᱟᱨ ᱜᱟᱹᱰᱤ ᱵᱷᱟᱲᱟ ᱫᱚ ᱱᱟᱦᱟᱜ ᱠᱚ ᱤᱫᱤ ᱠᱮᱜᱼᱟ ᱦᱟᱛᱟ ᱠᱷᱚᱱᱟᱜ ᱨᱟᱭᱨᱚᱝᱯᱩᱨ 80 ᱴᱟᱠᱟ᱾ ᱟᱫᱚ ᱮᱠᱞᱟ ᱜᱮ ᱥᱮᱱ ᱦᱩᱭᱩᱜ ᱠᱟᱱᱟ᱾ ᱛᱮᱦᱮᱧ ᱫᱚ ᱛᱟᱵᱚᱱ ᱠᱚᱥᱴᱚ ᱫᱷᱟᱨᱟ ᱛᱮ ᱥᱮᱴᱮᱨ ᱦᱩᱭᱱᱟ ᱦᱟᱛᱟ ᱠᱷᱚᱱᱟᱜ ᱨᱟᱭᱨᱚᱝᱯᱩᱨ᱾ ᱟᱨ ᱠᱚᱥᱴᱚ ᱫᱚ ᱛᱤᱸᱜᱩ ᱠᱟᱛᱮᱫ ᱜᱮ ᱦᱮᱡ ᱦᱩᱭᱱᱟ, ᱥᱤᱴ ᱢᱟ ᱵᱟᱝ ᱧᱟᱢ ᱦᱩᱭ ᱞᱮᱱᱟ᱾ ᱟᱨ ᱫᱟᱠᱟ ᱛᱟᱵᱚᱱ ᱵᱟᱹᱧ ᱡᱚᱢ ᱞᱮᱫᱟ, ᱯᱩᱨᱟᱹ ᱨᱮᱸᱜᱮᱡ ᱠᱤᱫᱤᱧᱟ᱾ ᱚᱱᱟ ᱠᱷᱚᱱᱟᱜ ᱠᱚᱥᱴᱚ ᱫᱷᱟᱨᱟ᱾ ᱟᱫᱚ ᱛᱤᱸᱜᱩ ᱛᱤᱧ ᱦᱮᱡ ᱮᱱᱟ, ᱠᱷᱩᱵ ᱵᱚᱞ ᱮᱱᱮᱡ ᱠᱚᱲᱟ ᱠᱟᱹᱱᱟᱹᱧ, ᱩᱱᱟᱹᱜ ᱫᱚ ᱵᱟᱹᱧ ᱠᱚᱥᱴᱚ ᱞᱮᱱᱟ᱾ ᱟᱫᱚ ᱱᱮ ᱱᱚᱰᱮ ᱚᱯᱳ ᱫᱚᱠᱟᱱ ᱦᱮᱡ ᱨᱮ, ᱮᱴᱟᱜ ᱫᱚᱠᱟᱱ ᱤᱧ ᱦᱤᱡᱩᱜ ᱠᱟᱱᱟ ᱵᱷᱤᱰᱤᱭᱳ ᱵᱮᱱᱟᱣ ᱵᱮᱱᱟᱣ ᱛᱮ᱾ ᱚᱯᱳ ᱫᱚᱠᱟᱱ ᱨᱮ ᱛᱟᱵᱚᱱ ᱱᱤᱛᱚᱜ ᱤᱭᱟᱨᱯᱷᱳᱱ ᱱᱟᱥᱮᱱᱟᱜ ᱤᱧ ᱠᱤᱨᱤᱧ ᱧᱚᱜᱟ᱾ ᱤᱭᱟᱨᱯᱷᱳᱱ ᱢᱤᱫᱴᱟᱝ ᱤᱧ ᱠᱤᱨᱤᱧ ᱞᱮᱫᱟ ᱛᱟᱦᱮᱸᱫ, ᱚᱯᱳ ᱨᱮᱱᱟᱜ ᱜᱮ, 2200-2500 ᱵᱷᱤᱛᱟᱹᱨ ᱛᱮ᱾ ᱫᱩᱠ ᱨᱮᱱᱟᱜ ᱠᱟᱛᱷᱟ, ᱟᱫ ᱠᱟᱹᱫᱟᱹᱧ ᱚᱱᱟ ᱤᱭᱟᱨᱯᱷᱳᱱ᱾ ᱟᱫᱚ ᱱᱚᱰᱮ ᱟᱨ ᱢᱤᱫᱴᱟᱝ ᱤᱭᱟᱨᱯᱷᱳᱱ ᱦᱟᱛᱟᱣ ᱧᱚᱜ ᱦᱩᱭᱩᱜᱼᱟ ᱛᱟᱵᱚᱱ᱾ ᱟᱨ ᱚᱱᱟ ᱤᱭᱟᱨᱯᱷᱳᱱ ᱚᱠᱟᱨᱤᱧ ᱟᱫ ᱠᱟᱫᱟ, ᱤᱧ ᱦᱚᱸ ᱵᱟᱹᱧ ᱴᱷᱤᱠᱟᱹᱭᱮᱫᱼᱟ, ᱵᱟᱹᱧ ᱫᱤᱥᱟᱹᱭᱮᱫᱼᱟ᱾ ᱟᱫᱚ ᱱᱚᱰᱮ ᱜᱮ ᱱᱟᱦᱟᱜ ᱠᱤᱨᱤᱧ ᱧᱚᱜ ᱦᱩᱭᱩᱜᱼᱟ᱾ ଭାଇ, ଓପୋର ଇୟରଫୋନ ଗୋଟେ ଦେଖା, ପୁରା ବ୍ରାଣ୍ଡ ବାଲା, ଭଲ ବାଲା। ଅଛି ନା? ᱦᱮᱸ? ଅର୍ଡର ଦେଇତେ ପଡ଼ିବ। ଏଠି ନାହିଁ। ᱫᱩᱠ ᱨᱮᱱᱟᱜ ᱠᱟᱛᱷᱟ ᱛᱟᱵᱚᱱ, ᱱᱚᱜᱼᱚᱭ ᱱᱚᱣᱟ ᱤᱭᱟᱨᱯᱷᱳᱱ ᱦᱟᱛᱟᱣ ᱦᱩᱭᱱᱟ᱾ ᱚᱨᱤᱡᱤᱱᱟᱞ ᱤᱭᱟᱨᱯᱷᱳᱱ ᱢᱟ ᱛᱟᱵᱚᱱ ᱵᱟᱹᱧ ᱧᱟᱢ ᱞᱮᱫᱟ, ᱚᱯᱳ ᱨᱮᱱᱟᱜ ᱢᱟ, ᱚᱱᱟ ᱢᱟ ᱦᱤᱡᱩᱜ ᱢᱟᱥᱚᱜ ᱛᱟᱺᱜᱤ ᱯᱟᱲᱟᱜᱼᱟ᱾ ᱟᱫᱚ 400 ᱴᱟᱠᱟ ᱱᱟᱜ ᱯᱟᱲᱟᱣᱮᱱᱟ, ᱱᱚᱜᱼᱚᱭ ᱱᱚᱣᱟ ᱵᱳᱴ ᱨᱮᱱᱟᱜ ᱤᱭᱟᱨᱯᱷᱳᱱ ᱠᱟᱱᱟ᱾ ᱟᱨ ᱨᱟᱭᱨᱚᱝᱯᱩᱨ ᱟᱹᱰᱤ ᱫᱤᱱ ᱯᱚᱨᱮ ᱵᱚᱥ ᱥᱴᱮᱱᱰ ᱤᱧ ᱫᱮᱠᱷᱟᱣ ᱧᱚᱜ ᱟᱯᱮ ᱠᱟᱱᱟ᱾ ᱛᱮᱦᱮᱧ ᱫᱚ ᱠᱤᱪᱷᱩ ᱵᱷᱤᱲ ᱵᱷᱟᱲ ᱫᱷᱟᱨᱟ ᱵᱩᱡᱷᱟᱹᱜ ᱠᱟᱱᱟ ᱵᱚᱥ ᱥᱴᱮᱱᱰ ᱠᱚᱦᱚᱸ᱾ ᱟᱨ ᱵᱚᱥ ᱫᱚ ᱱᱟᱦᱟᱜ ᱛᱤᱧ ᱦᱮᱡ ᱮᱱᱟ ᱛᱟᱵᱚᱱ, ᱦᱟᱱᱮ ᱛᱟᱨᱟᱝ ᱚᱱᱟ ᱴᱟᱴᱟ ᱠᱚᱨᱚᱧᱡᱤᱭᱟᱹ ᱵᱚᱥ ᱛᱮ ᱱᱟᱦᱟᱜ ᱤᱧ ᱥᱮᱱᱚᱜᱼᱟ ᱱᱤᱛᱚᱜ ᱫᱚ᱾ ᱦᱮᱸ, ᱡᱚᱦᱟᱨ ᱜᱮ, ᱡᱚᱦᱟᱨ ᱜᱮ᱾ ᱟᱨ ᱚᱠᱟ ᱥᱮᱫ ᱵᱤᱱ ᱦᱮᱡ ᱞᱮᱱᱟ? ᱚᱲᱟᱜ ᱞᱤᱧ ᱥᱮᱱᱚᱜ ᱠᱟᱱᱟ ᱟᱹᱞᱤᱧ ᱢᱟ᱾ ᱟᱹᱛᱩ ᱫᱤᱥᱚᱢ, ᱡᱟᱱᱟᱢ ᱫᱤᱥᱚᱢ ᱞᱤᱧ ᱵᱟᱹᱜᱤᱭᱟᱫ ᱛᱟᱦᱮᱸᱫ, ᱟᱫᱚ ᱞᱤᱧ ᱦᱤᱨᱤ ᱵᱟᱲᱟᱭ ᱟᱹᱜᱩ ᱧᱚᱜᱟ᱾ A few moments later. ᱠᱟᱫᱚᱬᱮ ᱪᱷᱚᱠᱚ ᱥᱮᱴᱮᱨ ᱦᱩᱭᱱᱟ, ᱟᱞᱮ ᱟᱹᱛᱩ ᱪᱷᱚᱠᱚ᱾ ᱟᱨ ᱛᱮᱦᱮᱧ ᱫᱚ ᱱᱟᱦᱟᱜ ᱵᱩᱫᱷᱵᱟᱨ ᱠᱟᱱᱟ ᱛᱟᱵᱚᱱ, ᱟᱞᱮ ᱵᱚᱫᱲᱟ ᱦᱟᱴ, ᱚᱱᱟᱛᱮ ᱵᱷᱤᱲᱵᱷᱟᱲ ᱫᱷᱟᱨᱟ ᱦᱟᱴ ᱠᱚ ᱵᱩᱡᱷᱟᱹᱜ ᱠᱟᱱᱟ᱾ ᱟᱨ ᱴᱟᱭᱤᱢ ᱫᱚ ᱱᱟᱦᱟᱜ ᱥᱟᱰᱮᱭᱮᱱᱟ, ᱱᱤᱛᱚᱜ ᱫᱚ 4ᱴᱟ 13 ᱥᱟᱰᱮᱭᱮᱱᱟ᱾ ᱟᱨ ᱵᱚᱠᱚᱧ ᱛᱟᱹᱠᱤᱱ ᱫᱟᱨᱟᱢ ᱫᱟᱜ ᱠᱤᱱ ᱦᱮᱡ ᱟᱠᱟᱱᱟ᱾ ᱵᱚᱠᱚᱧ, ᱡᱚᱦᱟᱨ ᱜᱮ᱾ ᱦᱳᱭ, ᱮᱱᱟᱝ ᱨᱮᱵᱤᱱ ᱡᱚᱦᱟᱨ ᱟᱹᱫᱤᱧᱟ, ᱟᱫᱚ ᱵᱷᱤᱰᱤᱭᱳ ᱵᱮᱱᱟᱣ ᱡᱚᱠᱷᱚᱱ ᱟᱫᱚ ᱞᱤᱧ ᱡᱚᱦᱟᱨ ᱦᱚᱪᱚᱭᱮᱫ ᱵᱮᱱᱟ᱾ ᱟᱪᱪᱷᱟ, ᱟᱨ BMW ᱜᱟᱹᱰᱤ ᱫᱚ ᱤᱧᱟᱹᱜ? ᱚᱱᱟ ᱢᱟ ᱚᱲᱟᱜ ᱨᱮᱜᱮ ᱢᱮᱱᱟᱜᱼᱟ᱾ ᱚᱲᱟᱜ ᱨᱮᱜᱮ ᱢᱮᱱᱟᱜᱼᱟ᱾ ᱟᱹᱜᱩ ᱛᱚᱨᱟ ᱠᱮᱭᱟ ᱵᱤᱱ ᱦᱩᱱᱟᱹᱝ᱾ ᱟᱫᱚ ᱫᱟᱨᱟᱢ ᱫᱟᱜ ᱵᱤᱱ ᱦᱤᱡᱩᱜ ᱠᱟᱱᱟ, ᱱᱚᱜᱼᱚ ᱱᱚᱝᱠᱟ ᱛᱟᱲᱟᱢ ᱛᱮᱵᱤᱱ ᱤᱫᱤᱧᱟ ᱯᱟᱞᱮᱫ? ᱛᱟᱲᱟᱢ ᱛᱮᱜᱮ, ᱛᱟᱲᱟᱢ ᱛᱮᱜᱮ᱾ ᱦᱳᱭ, ᱦᱳᱭ, ᱦᱳᱭ᱾ ᱟᱫᱚ BMW ᱜᱟᱹᱰᱤ ᱜᱮ ᱵᱟᱹᱵᱤᱱ ᱟᱹᱜᱩ ᱛᱚᱨᱟ ᱞᱟᱜᱼᱟ? ᱟᱹᱜᱩ ᱫᱚᱞᱤᱧ ᱢᱮᱱᱮᱫ ᱜᱮ ᱛᱟᱦᱮᱸᱫ ᱫᱚ, ᱟᱫᱚ ᱟᱹᱰᱤ ᱩᱭᱦᱟᱹᱨ ᱪᱤᱱᱛᱟᱹ ᱠᱟᱛᱮ ᱵᱤᱱ ᱨᱚᱲ ᱠᱟᱱ ᱫᱚ, ᱠᱟᱹᱴᱤᱡ ᱡᱤᱭᱟᱹᱲ ᱫᱷᱟᱨᱟ ᱵᱷᱤᱰᱤᱭᱳ ᱨᱤᱧ ᱫᱮᱠᱷᱟᱣᱮᱫ ᱵᱤᱱᱟ, ᱨᱟᱹᱥᱠᱟᱹ ᱩᱱᱟᱹᱜ ᱫᱤᱱ ᱯᱚᱨᱮ ᱵᱚᱱ ᱧᱟᱯᱟᱢ ᱠᱟᱱᱟ, ᱢᱟ ᱤᱥᱤᱲ ᱧᱚᱜ ᱢᱮ ᱟᱢ ᱠᱟᱹᱴᱤᱡ᱾ ᱟᱫᱚ ᱵᱚᱠᱚᱧ ᱠᱟᱱᱟ, ᱱᱩᱭ ᱫᱚ ᱱᱟᱦᱟᱜ ᱫᱟᱫᱟ ᱠᱟᱱᱟ, ᱤᱧ ᱠᱷᱚᱱᱟᱜ ᱢᱟᱨᱟᱝ ᱜᱮᱭᱟ, ᱱᱩᱭ ᱫᱚ ᱵᱚᱠᱚᱧ ᱠᱟᱱᱟᱭ᱾ ᱟᱨ ᱱᱚᱣᱟ ᱫᱚ ᱱᱟᱦᱟᱜ ᱯᱷᱚᱜᱚ ᱦᱳᱴᱮᱞ ᱠᱟᱱᱟ, ᱱᱚᱜᱼᱚ ᱱᱚᱣᱟ ᱯᱷᱚᱜᱚ ᱦᱳᱴᱮᱞ ᱠᱷᱚᱱᱟᱜ ᱜᱮ ᱞᱟᱹᱰᱩ ᱠᱟᱹᱴᱤᱡ ᱤᱧ ᱤᱫᱤ ᱧᱚᱜᱟ ᱛᱟᱵᱚᱱ ᱛᱮᱦᱮᱧ ᱫᱚ, ᱟᱭᱳ ᱵᱤᱴᱤ ᱵᱟᱵᱟ ᱛᱟᱠᱚ ᱵᱟᱠᱷᱟᱨ᱾ ᱟᱨ ᱞᱟᱹᱭ ᱢᱟ ᱱᱟᱦᱟᱜ ᱵᱟᱹᱧ ᱞᱟᱹᱭ ᱟᱠᱟᱫ ᱠᱚᱣᱟ, ᱴᱟᱴᱠᱟ ᱠᱚ ᱧᱮᱞᱤᱧ ᱠᱷᱟᱱ ᱱᱟᱦᱟᱜ ᱪᱮᱫ ᱞᱮᱠᱟ ᱪᱚ ᱱᱟᱦᱟᱜ ᱠᱚ ᱦᱟᱭ ᱪᱚᱜ ᱜᱚᱫᱚᱜᱼᱟ ᱱᱟᱦᱟᱜ᱾ ᱱᱚᱰᱮ ᱦᱳᱴᱮᱞ ᱠᱷᱚᱱᱟᱜ ᱜᱮ ᱞᱟᱹᱰᱩᱧ ᱠᱤᱨᱤᱧ ᱠᱮᱜᱼᱟ ᱛᱟᱵᱚᱱ, ᱟᱨ ᱵᱚᱠᱚᱧ ᱠᱚᱲᱟ ᱛᱟᱠᱚ ᱠᱚ ᱪᱷᱩᱴᱟᱹᱣ ᱠᱟᱱᱟ᱾ ᱯᱩᱨᱟᱹ ᱡᱚᱢ ᱵᱤ ᱡᱚᱢ ᱢᱟ ᱛᱟᱵᱚᱱ᱾ ᱟᱪᱪᱷᱟ, ᱟᱨ ᱡᱟᱹᱥᱛᱤ ᱡᱚᱢ ᱛᱮᱫᱚ ᱱᱚᱣᱟ ᱛᱮᱫᱚ ᱪᱤᱰᱤᱨ ᱡᱟᱹᱥᱛᱤ ᱫᱚ ᱱᱟᱦᱟᱜ ᱟᱞᱚᱯᱮ ᱡᱚᱢᱟ, ᱚᱱᱟ ᱫᱚ ᱞᱟᱡ ᱠᱚ ᱠᱷᱟᱨᱟᱯᱚᱜᱼᱟ᱾ ᱟᱫᱚ ᱤᱧ ᱫᱚ ᱱᱟᱦᱟᱜ ᱱᱚᱜᱼᱚᱭ ᱱᱚᱣᱟᱧ ᱡᱚᱢ ᱧᱚᱜᱮᱜᱼᱟ, ᱢᱟᱞᱯᱟ ᱠᱟᱱᱟ ᱟᱨ ᱯᱮᱸᱭᱟᱡᱤ, ᱤᱱᱟᱹᱜ ᱜᱮ᱾ ᱥᱟᱭᱠᱮᱞ ᱛᱮ, ᱜᱟᱹᱰᱤ ᱢᱟ ᱛᱟᱭ ᱵᱟᱹᱪᱩᱜᱼᱟ ᱥᱮ, ᱥᱟᱭᱠᱮᱞ ᱛᱮ ᱟᱫᱚ ᱦᱤᱡᱩᱜ ᱠᱟᱱᱟ᱾ ᱫᱟᱫᱟ, ᱫᱟᱫᱟ, ᱱᱚᱛᱮ ᱠᱚᱭᱚᱜ ᱧᱚᱜ ᱵᱤᱱ, ᱫᱟᱫᱟ᱾ ᱫᱟᱫᱟ, ᱱᱚᱛᱮ ᱠᱚᱭᱚᱜ ᱧᱚᱜ ᱵᱤᱱ ᱱᱟᱥᱮᱱᱟᱜ᱾ The noise turned into choirs of harmony. ᱟᱞᱮ ᱟᱹᱛᱩ ᱨᱮᱱ ᱛᱟᱵᱚᱱ ᱱᱤᱛᱚᱜ ᱫᱚ ᱵᱩᱰᱷᱤ ᱜᱟᱹᱲᱤ ᱠᱚ ᱚᱰᱚᱠ ᱮᱱᱟ᱾ ᱟᱨ ᱵᱷᱚᱨᱚᱱᱰᱤᱭᱟᱹ ᱱᱟᱦᱟᱜ ᱨᱟᱭᱨᱚᱝᱯᱩᱨ ᱥᱩᱨ᱾ ᱟᱨ ᱤᱧ ᱯᱮ ᱢᱮᱥᱟᱧᱟ ᱪᱮ ᱵᱟᱝᱟ? ᱦᱮᱸ? ᱪᱮᱫ ᱦᱚᱸ ᱵᱟᱯᱮ ᱢᱮᱱᱮᱫ ᱫᱚ ᱢᱟᱛᱚ᱾ ᱦᱮᱸ? ᱟᱨ ᱤᱧ ᱢᱮᱱ ᱠᱟᱛᱮᱫ ᱯᱮ ᱤᱫᱤᱧᱟ ᱟᱯᱮ ᱢᱟ᱾ ᱦᱮᱸ? ᱢᱮᱱ ᱦᱚᱸ ᱵᱟᱯᱮ ᱢᱮᱱᱮᱫᱼᱟ᱾ ᱟᱨ ᱱᱩᱠᱩ ᱫᱚ ᱱᱟᱦᱟᱜ ᱚᱫᱷᱤᱠᱟᱝᱥᱚ ᱢᱮᱱᱟᱜ ᱠᱚᱣᱟ ᱤᱭᱟᱹ ᱠᱚ, ᱦᱤᱞᱤ ᱦᱚᱲ ᱠᱚ᱾ ᱢᱚᱡᱟ ᱧᱚᱜᱮᱫ ᱠᱚᱣᱟᱹᱧ᱾ ᱟᱨ ᱞᱟᱹᱰᱩᱧ ᱟᱹᱜᱩ ᱟᱠᱟᱫ ᱱᱚᱜᱼᱚᱭ ᱛᱟᱨᱟᱝ ᱵᱮᱜᱽ ᱨᱮ ᱢᱮᱱᱟᱜᱼᱟ᱾ ᱦᱮᱸ? ᱦᱮᱸ? ᱟᱪᱪᱷᱟ, ᱫᱮᱞᱟ ᱛᱚᱵᱮ, ᱨᱮᱰᱤᱜ ᱠᱟᱹᱱᱟᱹᱧ, ᱤᱫᱤ ᱛᱚᱨᱟᱧ ᱯᱮ, ᱦᱳᱭ᱾ ᱢᱮᱥᱟᱧ ᱜᱮᱭᱟ ᱛᱚᱯᱮ? ᱟᱪᱪᱷᱟ, ᱴᱷᱤᱠ ᱜᱮᱭᱟ᱾ ᱟᱨ ᱱᱩᱠᱩ ᱱᱟᱦᱟᱜ ᱟᱞᱮ ᱟᱹᱛᱩ ᱠᱚᱨᱮᱱ ᱵᱤᱴᱤ ᱜᱤᱫᱽᱨᱟᱹ ᱠᱚ᱾ ᱟᱨ ᱛᱟᱵᱚᱱ ᱟᱹᱰᱤ ᱫᱤᱱ ᱯᱚᱨᱮ ᱟᱞᱮ ᱚᱲᱟᱜ ᱥᱮᱴᱮᱨ ᱦᱩᱭᱱᱟ, ᱡᱟᱱᱟᱢ ᱚᱲᱟᱜ ᱛᱤᱧ᱾ ᱨᱮᱸᱜᱮᱡ ᱱᱟᱪᱟᱨ ᱚᱲᱟᱜ ᱛᱟᱵᱚᱱ, ᱵᱮᱲᱟ ᱠᱚ ᱦᱟᱹᱥᱩᱨ ᱤᱫᱤ ᱜᱚᱫᱚᱜ ᱠᱟᱱᱟ᱾ ᱴᱟᱭᱤᱢ ᱫᱚ 4ᱴᱟ ᱵᱟᱵᱚᱱ ᱥᱟᱰᱮᱭᱮᱱᱟ, ᱟᱹᱭᱩᱵ ᱜᱚᱫᱚᱜ ᱠᱟᱱᱟ᱾ ᱟᱫᱚ ᱱᱚᱜᱼᱚᱭ ᱱᱚᱝᱠᱟ ᱛᱟᱵᱚᱱ ᱚᱲᱟᱜ, ᱟᱨ ᱤᱧ ᱟᱭᱳ ᱴᱷᱮᱱ ᱫᱚᱧ ᱫᱷᱚᱨᱟᱣ ᱦᱚᱪᱚᱭᱮᱱᱟ ᱛᱮᱦᱮᱧ ᱫᱚ᱾ ᱫᱟᱜ ᱞᱩᱭ ᱚᱰᱚᱠ ᱞᱮᱱᱟ ᱛᱟᱦᱮᱸᱫ, ᱮᱸᱰᱮᱧ ᱫᱷᱚᱨᱟᱣ ᱦᱚᱪᱚᱭᱮᱱᱟ᱾ ᱟᱫᱚᱧ ᱢᱮᱱᱟ ᱴᱟᱴᱠᱟ ᱜᱮ ᱥᱟᱨᱯᱨᱟᱭᱤᱡᱽ ᱞᱮᱠᱟ ᱱᱟᱦᱟᱜ ᱤᱧ ᱟᱭᱳ ᱴᱷᱮᱱᱤᱧ ᱫᱮᱠᱷᱟᱣ ᱜᱚᱫᱚᱜᱼᱟ, ᱟᱫᱚ ᱚᱱᱟ ᱡᱤᱱᱤᱥᱴᱟ ᱵᱟᱭ ᱦᱩᱭ ᱫᱟᱲᱮᱭᱟᱜᱼᱟ᱾ ᱟᱫᱚ ᱞᱚᱴᱟ ᱫᱟᱜ ᱠᱚᱭ ᱚᱰᱚᱠ ᱜᱚᱫ ᱟᱠᱟᱫᱤᱧᱟ᱾ ᱤᱭᱟᱹ, ᱚᱠᱟᱭᱮᱱᱟᱢ? ᱟᱨᱚ ᱚᱲᱟᱜ ᱮᱢ ᱵᱚᱞᱚ ᱜᱚᱫ ᱮᱱᱟ ᱪᱮ? ᱟᱨ ᱱᱚᱜᱼᱚ ᱱᱚᱝᱠᱟ ᱛᱟᱵᱚᱱ ᱦᱟᱸᱜ ᱤᱧ ᱟᱭᱳ, ᱟᱹᱰᱤ ᱫᱤᱱ ᱵᱷᱤᱰᱤᱭᱳ ᱨᱮ ᱵᱟᱯᱮ ᱧᱮᱞ ᱞᱮᱫᱮᱭᱟ, ᱟᱫ ᱞᱮᱱᱟᱭ ᱵᱟᱪᱚ᱾ ᱦᱳᱭ ᱵᱟ, ᱟᱫᱚ ᱤᱧ ᱢᱟ ᱵᱟᱹᱭᱦᱟᱹᱲᱤᱧ ᱪᱟᱞᱟᱜᱼᱟ ᱫᱤᱱ ᱜᱮ, ᱥᱮᱛᱟᱜ ᱟᱹᱭᱩᱵ ᱤᱧ ᱦᱤᱡᱩᱜᱼᱟ᱾ ᱦᱳᱭᱛᱚ, ᱟᱨ ᱠᱟᱹᱢᱤ ᱦᱚᱸ ᱵᱟᱭ ᱪᱟᱵᱟᱜ ᱫᱚ ᱵᱟᱪᱮ᱾ ᱟᱫᱚ ᱱᱤᱛᱚᱜ ᱴᱤᱥᱤ ᱠᱟᱹᱥᱟᱹᱨᱤ ᱵᱤᱞᱤᱜ ᱠᱟᱱ ᱛᱟᱢᱟ᱾ ᱯᱩᱨᱟᱹ ᱪᱟᱥ ᱟᱠᱟᱱᱟ ᱵᱟᱪᱮ? ᱦᱳᱭ᱾ ᱩᱱ ᱡᱚᱠᱷᱚᱱ ᱮᱨ ᱞᱟᱜᱼᱟ, ᱚᱱᱟ ᱫᱚᱧ ᱦᱤᱲᱤᱧᱮᱜᱼᱟ᱾ ᱠᱟᱹᱥᱟᱹᱨᱤ ᱛᱟᱵᱚᱱ ᱟᱹᱰᱤ ᱫᱤᱱᱤᱧ ᱮᱨ ᱞᱟᱜᱼᱟ, ᱯᱩᱨᱟᱹ ᱤᱭᱟᱹᱭᱮᱱᱟ᱾ ᱢᱤᱫᱴᱟᱝ ᱵᱟᱹᱭᱦᱟᱹᱲ᱾ ᱢᱤᱫᱴᱟᱝ ᱵᱟᱹᱭᱦᱟᱹᱲ᱾ ᱟᱫᱚ ᱚᱲᱟᱜ ᱮᱢ ᱟᱹᱜᱩ ᱠᱟᱜ ᱪᱮ ᱵᱟᱝ? ᱟᱹᱜᱩ ᱠᱟᱜ ᱢᱤᱫ ᱵᱚᱨᱟ ᱜᱮ᱾ ᱟᱨ ᱛᱤᱱᱟᱹᱜ ᱥᱚᱠᱛᱚᱢ ᱩᱭᱦᱟᱹᱨ ᱧᱚᱜᱤᱧ ᱠᱟᱱᱟ ᱛᱟᱦᱮᱸᱫ, ᱞᱟᱹᱭ ᱧᱚᱜ ᱢᱮ᱾ ᱩᱱᱟᱹᱜ ᱤᱧ ᱩᱭᱦᱟᱹᱨᱮᱜᱼᱟ᱾ ᱦᱮᱸ, ᱥᱟᱹᱨᱤ ᱜᱮ? ᱩᱱᱟᱹᱜ ᱢᱮᱛᱟᱭ ᱠᱟᱹᱱᱟᱹᱧ, ᱮ ᱵᱟ, ᱤᱭᱟᱹ, ᱢᱮᱛᱟᱭ ᱠᱟᱹᱱᱟᱹᱧ, ᱜᱟᱹᱰᱤ ᱵᱚ ᱢᱤᱫᱴᱟᱝ ᱵᱚ ᱤᱭᱟᱹᱭᱟ ᱢᱟᱢᱚ ᱛᱟᱠᱚ, ᱟᱨ ᱵᱚ ᱪᱟᱞᱟᱜ ᱤᱧ ᱧᱮᱞ ᱟᱹᱜᱩᱭᱟ, ᱦᱟᱛᱟᱨ ᱨᱮ ᱪᱮᱫ ᱚᱠᱟᱨᱮ ᱦᱮᱱᱟᱭᱟ᱾ ᱦᱳᱭ᱾ ᱦᱳᱭ, ᱢᱤᱱᱟᱹᱧ ᱜᱮᱭᱟ ᱤᱧ ᱫᱚ᱾ ᱫᱷᱟᱹᱨᱛᱤ ᱢᱩᱧᱪᱤᱯᱩᱨᱤ ᱨᱮ ᱢᱤᱱᱟᱹᱧ ᱜᱮᱭᱟ᱾ ᱟᱨ ᱟᱢ ᱵᱟᱹᱜᱤ ᱠᱟᱛᱮᱫ ᱪᱤᱠᱟᱹᱛᱤᱧ ᱥᱮᱱᱚᱜᱼᱟ? ᱟᱢᱟᱜ ᱫᱩᱞᱟᱹᱲ ᱦᱚᱸᱛᱚ ᱤᱧ ᱵᱟᱹᱧ ᱦᱤᱲᱤᱧ ᱫᱟᱲᱮᱭᱟᱜ ᱠᱟᱱᱟ᱾ ᱩᱱᱤ ᱵᱟᱹᱵᱩ ᱵᱚ ᱧᱮᱞ ᱟᱹᱜᱩᱭᱮᱭᱟ, ᱚᱱᱠᱟᱭ ᱠᱟᱹᱱᱟᱹᱧ ᱵᱟᱵᱟ᱾ ᱦᱳᱭ, ᱦᱳᱭ᱾ ᱟᱫᱚᱭ ᱢᱮᱱᱮᱫᱼᱟᱭ, ᱴᱷᱤᱠ ᱜᱮᱭᱟᱭ, ᱢᱟᱹᱭ ᱢᱮᱱᱟ, ᱴᱷᱤᱠ ᱜᱮᱭᱟᱭ ᱫᱟᱫᱟ ᱫᱚ᱾ ᱟᱫᱚ ᱮᱱᱠᱷᱟᱱ ᱵᱟᱠᱷᱟᱡ ᱵᱚ ᱪᱟᱞᱟᱜᱼᱟ ᱢᱤᱫ ᱫᱤᱱ, ᱢᱮᱱᱟ, ᱫᱚᱛᱚ ᱯᱮᱱᱴ ᱠᱚ ᱚᱠᱚᱭ ᱥᱟᱯᱷᱟᱭᱮᱫᱼᱟ? ᱯᱷᱳᱱ ᱞᱮᱫᱼᱟᱹᱧ᱾ ᱦᱳᱭᱛᱚ, ᱚᱸᱰᱮ ᱢᱟ ᱮᱠᱞᱟ ᱜᱮ ᱢᱤᱱᱟᱹᱧᱟ᱾ ᱦᱮᱸ᱾ ᱦᱳᱭᱛᱚ, ᱟᱨ ᱵᱟᱹᱦᱩ ᱠᱚᱠᱚ ᱛᱟᱦᱮᱱ ᱨᱮᱥᱮ ᱫᱚᱠᱚ ᱥᱟᱯᱷᱟᱧᱟ ᱯᱟᱪᱮ᱾ ᱦᱳᱭ, ᱟᱨ ᱟᱫᱚ ᱵᱟᱹᱦᱩ ᱦᱚᱸᱧ ᱢᱮᱱᱟ, ᱵᱟᱹᱦᱩ ᱤᱫᱤ ᱛᱚᱨᱟᱭ ᱠᱷᱟᱱ ᱫᱚ ᱵᱟᱹᱦᱩᱭ ᱥᱟᱯᱷᱟᱭᱟ᱾ ᱦᱳᱭᱛᱚ, ᱟᱫᱚ ᱵᱟᱹᱦᱩ ᱜᱮ ᱵᱟᱹᱧ ᱵᱟᱹᱦᱩ ᱟᱠᱟᱱ, ᱰᱟᱺᱜᱩᱣᱟᱹ ᱩᱛᱟᱹᱨ ᱜᱤᱭᱟᱹᱧ᱾ ᱦᱳᱭᱛᱚ᱾ ᱦᱳᱭᱛᱚ, ᱟᱫᱚ ᱚᱱᱟᱜᱮ ᱥᱚᱠᱛᱚᱢ ᱩᱭᱦᱟᱹᱨᱤᱧ ᱠᱟᱱᱟᱧ ᱢᱮᱱᱟ, ᱟᱫᱚ ᱤᱧ ᱟᱭᱳ ᱴᱷᱮᱱ ᱱᱟᱦᱟᱜ ᱤᱧ ᱢᱮᱱᱮᱫᱼᱟ, ᱴᱟᱴᱠᱟ ᱱᱟᱦᱟᱜ ᱤᱧ ᱫᱮᱠᱷᱟᱣ ᱦᱚᱪᱚᱧ ᱢᱮᱱᱮᱫᱼᱟ᱾ ᱟᱫᱚ ᱚᱱᱟ ᱡᱤᱱᱤᱥᱴᱟ ᱟᱫᱚᱢ ᱫᱷᱚᱨᱟ ᱠᱤᱫᱤᱧᱟ, ᱟᱢ ᱦᱚᱸ ᱫᱟᱜ ᱞᱩᱢ ᱚᱰᱚᱠ ᱞᱮᱱ ᱫᱚ, ᱟᱫᱚ ᱪᱮᱫ ᱦᱚᱸ ᱵᱟᱝ ᱠᱟᱱᱟ᱾ ᱦᱳᱭ᱾ ᱟᱫᱚᱧ ᱢᱮᱱᱟ ᱛᱮᱦᱮᱧ ᱦᱟᱴ ᱠᱚᱯᱮ ᱥᱮᱱ ᱠᱚᱜᱼᱟ ᱪᱮᱫ ᱢᱮᱱᱮᱫᱼᱟ, ᱵᱚᱫᱚᱞᱟ ᱦᱟᱴ᱾ ᱵᱟᱹᱧ ᱪᱟᱞᱟᱣ ᱠᱟᱱᱟ ᱦᱟᱴ, ᱵᱟᱹᱧ ᱪᱟᱞᱟᱣ᱾ ᱟᱨ ᱵᱟᱵᱟᱭ ᱚᱠᱟᱭᱮᱱᱟ? ᱵᱟᱵᱟ ᱵᱟᱹᱧ ᱦᱮᱡ ᱧᱟᱢ ᱟᱠᱟᱫᱮ, ᱤᱧ ᱢᱟ ᱵᱟᱹᱭᱦᱟᱹᱲ ᱚ, ᱩᱱᱤ ᱫᱚ ᱵᱚᱫᱚᱞᱟ ᱦᱟᱴᱮ ᱥᱮᱱ ᱟᱠᱟᱱᱟ ᱯᱟᱞᱮ, ᱰᱟᱹᱝᱨᱤ ᱫᱚᱞᱟᱞᱚᱜ᱾ ᱦᱳᱭ, ᱯᱟᱞᱮᱱ᱾ ᱵᱟᱹᱧ ᱦᱮᱡ ᱧᱟᱢ ᱟᱠᱟᱫᱮ᱾ ᱦᱳᱭ ᱛᱚ᱾ ᱟᱨ ᱵᱟᱦᱟ ᱫᱚ ᱛᱤᱥ ᱵᱚ ᱵᱟᱦᱟᱜ ᱠᱟᱱᱟ? ᱵᱟᱦᱟ ᱟᱹᱣᱨᱤ ᱠᱚ ᱱᱮᱰᱟᱭᱟ᱾ ᱟᱹᱣᱨᱤ ᱱᱮᱰᱟᱜᱼᱟ? ᱟᱪᱪᱷᱟ, ᱴᱷᱤᱠ ᱜᱮᱭᱟ᱾ ᱦᱳᱭ, ᱢᱟ ᱛᱚᱵᱮ ᱫᱟᱜ ᱠᱚ ᱚᱰᱚᱠ ᱧᱚᱜ ᱟᱹᱧ ᱢᱮ, ᱫᱩᱲᱩᱵ ᱧᱚᱜᱚᱜ ᱟᱹᱧ᱾ ᱟᱨ ᱟᱹᱨᱩᱵ ᱵᱟᱲᱟ ᱠᱟᱛᱮᱫ ᱚᱲᱟᱜ ᱠᱚᱧ ᱵᱚᱞᱚ ᱧᱚᱜᱚᱜᱼᱟ, ᱟᱨ ᱵᱟᱝ ᱟᱹᱨᱩᱵ ᱠᱟᱛᱮᱫ ᱠᱚᱫᱚ ᱱᱟᱦᱟᱜ ᱚᱲᱟᱜ ᱠᱚ ᱵᱚᱞᱚ ᱢᱟᱱᱟ ᱜᱮᱭᱟ, ᱵᱟᱠᱷᱟᱱ ᱵᱚᱸᱜᱟ ᱵᱩᱨᱩ ᱠᱚᱠᱚ ᱞᱟᱜᱟ ᱚᱰᱚᱠ ᱤᱧᱟ᱾ ᱵᱟᱪᱤᱭᱚ? ᱦᱳᱭ, ᱦᱳᱭ, ᱦᱳᱭ᱾ ᱟᱨ ᱩᱱᱤ ᱫᱚ ᱦᱚᱯᱚᱱ ᱟᱭᱳ ᱦᱚᱲ ᱠᱟᱱᱟᱭ, ᱟᱞᱮ ᱚᱲᱟᱜ ᱥᱩᱨ ᱨᱤᱱᱤᱡ ᱜᱮ ᱦᱮᱡ ᱟᱠᱟᱱᱟᱭ᱾ ᱟᱹᱰᱤ ᱫᱤᱱ ᱯᱚᱨᱮ ᱛᱟᱵᱚᱱ ᱟᱞᱮ ᱚᱲᱟᱜ ᱥᱮᱴᱮᱨ ᱦᱩᱭᱱᱟ, ᱟᱨ ᱟᱹᱰᱤ ᱫᱤᱱ ᱯᱚᱨᱮ ᱦᱤᱡᱩᱜ ᱠᱟᱱ ᱛᱮᱜᱤᱧ ᱛᱮᱦᱮᱧ ᱫᱚ ᱱᱟᱦᱟᱜ ᱡᱤᱞ ᱠᱚᱠᱚ ᱩᱛᱩ ᱧᱚᱜ ᱟᱠᱟᱫᱤᱧᱟ᱾ ᱟᱨ ᱴᱟᱭᱤᱢ ᱫᱚ ᱱᱤᱛᱚᱜ ᱥᱟᱰᱮ ᱠᱟᱱᱟ ᱯᱟᱠᱷᱟᱯᱟᱠᱷᱤ 9:31, ᱟᱹᱰᱤ ᱞᱮᱴ ᱨᱤᱧ ᱡᱚᱢᱮᱜᱼᱟ ᱛᱟᱵᱚᱱ᱾ ᱱᱚᱣᱟ ᱫᱚ ᱦᱩᱭᱩᱜ ᱠᱟᱱᱟ ᱯᱟᱛᱲᱟ ᱫᱟᱠᱟ, ᱟᱨ ᱱᱚᱣᱟ ᱫᱚ ᱵᱟᱱᱟᱨ ᱫᱮᱥᱤ ᱥᱤᱢ ᱡᱤᱞ ᱜᱮ ᱱᱟᱦᱟᱜ᱾ ᱱᱚᱣᱟ ᱫᱚ ᱠᱚᱥᱟ ᱵᱟᱞᱟ ᱠᱟᱱᱟ, ᱱᱚᱣᱟ ᱫᱚ ᱨᱟᱥᱮ ᱵᱟᱞᱟ ᱠᱟᱱᱟ᱾ ᱤᱧᱟᱹᱜ ᱨᱩᱢ ᱨᱮᱜᱮ ᱱᱟᱦᱟᱜ ᱡᱚᱢ ᱤᱧ ᱫᱟᱠᱟ ᱫᱚ ᱱᱤᱛᱚᱜ ᱫᱚ᱾ ᱟᱨ ᱱᱚᱜᱼᱚᱭ ᱱᱟᱦᱟᱜ ᱤᱧᱟᱹᱜ ᱜᱤᱛᱤᱡ ᱟᱴᱮᱫ ᱛᱟᱵᱚᱱ, ᱟᱹᱰᱤ ᱫᱤᱱ ᱯᱚᱨᱮᱧ ᱫᱮᱠᱷᱟᱣ ᱧᱚᱜ ᱟᱯᱮ ᱠᱟᱱᱟ᱾ ᱯᱩᱨᱟᱹ ᱴᱟᱢᱠᱟ ᱴᱩᱠᱟᱹᱨ ᱫᱚᱦᱚ ᱯᱮᱨᱮᱡ ᱟᱠᱟᱱᱟ ᱥᱟᱢᱟᱱ ᱠᱚ᱾ ᱟᱨ ᱱᱚᱣᱟ ᱫᱚ ᱦᱩᱭᱩᱜ ᱠᱟᱱᱟ ᱨᱮᱰ ᱵᱩᱞ ᱠᱚᱧ ᱫᱮᱠᱷᱟᱣ ᱧᱚᱜ ᱟᱯᱮ ᱠᱟᱱᱟ, ᱢᱮᱱᱟᱜ ᱜᱮᱭᱟ ᱛᱤᱧ ᱨᱮᱰ ᱵᱩᱞ ᱠᱚ, ᱢᱚᱱᱥᱴᱟᱨ ᱠᱚ᱾ ᱟᱨ ᱱᱚᱣᱟ ᱫᱚ ᱦᱩᱭᱩᱜ ᱠᱟᱱᱟ ᱪᱮᱫ ᱠᱟᱱ, ᱠᱤᱥᱢᱤᱥ ᱪᱮ ᱪᱮᱫ ᱠᱚ ᱢᱮᱱᱟ, ᱪᱮᱫ ᱠᱤᱥᱢᱤᱥ ᱫᱚ ᱵᱟᱝ ᱠᱟᱱᱟ, ᱱᱚᱣᱟ ᱫᱚ ᱵᱟᱫᱟᱢ, ᱪᱮᱫ ᱠᱚ ᱢᱮᱱᱟ, ᱠᱟᱡᱩ ᱵᱟᱫᱟᱢ᱾ ᱟᱹᱰᱤ ᱫᱤᱱ ᱵᱟᱹᱧ ᱡᱚᱢ ᱟᱠᱟᱫ ᱛᱟᱵᱚᱱ, ᱟᱨ ᱱᱚᱣᱟ ᱠᱚ ᱱᱟᱦᱟᱜ ᱡᱟᱦᱟᱸ ᱛᱤᱱᱟᱹᱜ ᱥᱟᱢᱟᱱ ᱛᱤᱧ ᱢᱮᱱᱟᱜᱼᱟ, ᱟᱫᱚ ᱜᱟᱯᱟ ᱠᱷᱚᱱᱟᱜ ᱡᱚᱢ ᱥᱴᱟᱨᱴᱤᱝ ᱦᱩᱭᱩᱜᱼᱟ᱾ ᱱᱚᱣᱟ ᱨᱮᱰ ᱵᱩᱞ ᱠᱚ ᱧᱩ ᱪᱟᱵᱟ ᱠᱟᱜᱼᱟ ᱜᱟᱯᱟ ᱫᱚ ᱱᱟᱦᱟᱜ, ᱵᱟᱠᱷᱟᱱ ᱮᱠᱥᱯᱟᱭᱨᱤ ᱰᱮᱴ ᱠᱚ ᱯᱟᱨᱚᱢ ᱪᱟᱵᱟᱜᱼᱟ᱾ ᱟᱫᱚ ᱚᱱᱮ ᱚᱱᱠᱟ ᱛᱟᱵᱚᱱ ᱥᱟᱢᱟᱱ ᱢᱟ ᱤᱧᱟᱹᱜ ᱜᱤᱛᱤᱡ ᱟᱴᱮᱫ ᱢᱟ ᱱᱚᱜᱼᱚᱭ ᱱᱚᱝᱠᱟ᱾ ᱟᱫᱚ ᱴᱷᱤᱠ ᱜᱮᱭᱟ, ᱢᱟ ᱫᱟᱠᱟ ᱠᱚ ᱡᱚᱢ ᱵᱟᱲᱟ ᱦᱩᱭᱩᱜᱼᱟ ᱛᱟᱵᱚᱱ᱾ ᱛᱮᱦᱮᱧ ᱫᱚ ᱠᱚᱴᱨᱟ ᱨᱮᱸᱜᱮᱡ ᱤᱧ ᱠᱟᱱᱟ, ᱟᱨ ᱟᱭᱴᱮᱢ ᱤᱫᱤ ᱛᱮ ᱜᱮ ᱱᱟᱦᱟᱜ ᱨᱮᱸᱜᱮᱡ ᱤᱧ ᱠᱟᱱᱟ ᱱᱟᱦᱟᱜ ᱛᱟᱵᱚᱱ᱾ ᱟᱹᱰᱤ ᱟᱭᱴᱮᱢ ᱜᱮ ᱧᱮᱞᱚᱜ ᱠᱟᱱᱟ, ᱥᱩᱨ ᱫᱷᱟᱨᱟ ᱠᱷᱚᱱᱟᱜ ᱟᱫᱚ ᱦᱟᱸᱜ ᱫᱮᱠᱷᱟᱣ ᱧᱚᱜ ᱟᱯᱮ ᱠᱟᱱᱟ᱾ ᱟᱫᱚ ᱴᱷᱤᱠ ᱜᱮᱭᱟ ᱛᱟᱵᱚᱱ, ᱟᱨ ᱟᱹᱰᱤ ᱫᱤᱱ ᱯᱚᱨᱮ ᱚᱲᱟᱜ ᱛᱮᱢᱟ ᱥᱮᱴᱮᱨ ᱦᱩᱭᱱᱟ, ᱫᱟᱠᱟ ᱠᱚ ᱯᱩᱨᱟᱹ ᱱᱤᱛᱚᱜ ᱡᱚᱢ ᱠᱚᱢᱯᱞᱤᱴ ᱠᱟᱛᱮ ᱱᱟᱦᱟᱜ ᱱᱤᱛᱚᱜ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱟᱨ ᱛᱮᱦᱮᱧ ᱫᱚ ᱱᱟᱦᱟᱜ ᱛᱤᱸᱜᱩ ᱠᱟᱛᱮᱫ ᱜᱮ ᱦᱮᱡ ᱦᱩᱭ ᱟᱠᱟᱱᱟ ᱡᱷᱟᱲᱠᱷᱚᱸᱰ ᱫᱤᱥᱚᱢ ᱠᱷᱚᱱᱟᱜ ᱳᱰᱤᱥᱟ ᱫᱤᱥᱚᱢ, ᱥᱤᱴ ᱵᱟᱝ ᱧᱟᱢ ᱞᱮᱱᱟ᱾ ᱟᱫᱚ ᱴᱷᱤᱠ ᱜᱮᱭᱟ, ᱢᱟ ᱛᱟᱵᱚᱱ, ᱚᱲᱟᱜ ᱨᱮᱦᱚᱸ ᱟᱹᱰᱤ ᱠᱩᱥᱤ, ᱟᱹᱰᱤ ᱫᱤᱱ ᱯᱚᱨᱮᱧ ᱦᱤᱡᱩᱜ ᱠᱟᱱ ᱫᱚ, ᱟᱭᱳ ᱟᱨ ᱵᱟᱵᱟ ᱛᱤᱠᱤᱱ ᱦᱚᱸ᱾ ᱟᱫᱚ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾